ᱡᱚᱦᱟᱨ ᱜᱮ, ᱡᱚᱦᱟᱨ ᱜᱮ ᱜᱟᱛᱮ ᱠᱚ, ᱤᱧ ᱜᱮ ᱢᱟᱨᱰᱤ ᱵᱟᱭᱟᱨ DBM᱾ ᱛᱮᱦᱮᱧᱟᱜ ᱵᱷᱤᱰᱤᱭᱳ ᱨᱮᱫᱚ ᱫᱩᱠ ᱥᱟᱶᱛᱮ ᱠᱷᱩᱥᱤ ᱠᱷᱚᱵᱚᱨ ᱤᱧ ᱟᱹᱜᱩ ᱟᱠᱟᱫᱼᱟ᱾ ᱫᱩᱠ ᱫᱚ ᱦᱩᱭᱩᱜ ᱠᱟᱱᱟ, ᱤᱧᱟᱹᱜ ᱵᱟᱨᱭᱟ ᱤᱭᱩᱴᱩᱵᱽ ᱪᱮᱱᱮᱞ ᱰᱤᱞᱤᱴ ᱮᱱᱟ ᱠᱚᱯᱤᱨᱟᱭᱤᱴ ᱠᱷᱟᱹᱛᱤᱨ ᱛᱮ, ᱟᱨ ᱠᱷᱩᱥᱤ ᱫᱚ ᱦᱩᱭᱩᱜ ᱠᱟᱱᱟ, ᱱᱟᱣᱟ ᱪᱮᱱᱮᱞ ᱟᱹᱜᱩ ᱠᱟᱛᱮ ᱤᱧ ᱦᱤᱡᱩᱜ ᱠᱟᱱᱟ᱾ ᱱᱟᱣᱟ ᱥᱤᱠᱷᱱᱟᱹᱛ ᱵᱚᱱ ᱧᱟᱢᱟ ᱱᱚᱣᱟ ᱪᱮᱱᱮᱞ ᱨᱮᱫᱚ᱾ ᱚᱱᱟ ᱫᱚ ᱦᱩᱭᱩᱜ ᱠᱟᱱᱟ, ᱱᱟᱣᱟ ᱪᱮᱱᱮᱞ ᱫᱚ ᱦᱩᱭᱩᱜ ᱠᱟᱱᱟ ᱥᱟᱱᱛᱟᱲᱤ ᱥᱟᱦᱤᱛᱛᱚ᱾ ᱥᱟᱱᱛᱟᱲᱤ ᱥᱟᱦᱤᱛᱛᱚ ᱨᱮᱱᱟᱜ ᱜᱮ ᱩᱪᱷᱟᱹᱱᱚᱜᱼᱟ ᱱᱚᱣᱟ ᱪᱮᱱᱮᱞ ᱨᱮᱫᱚ᱾ ᱟᱨ ᱥᱟᱱᱛᱟᱲᱤ ᱥᱟᱦᱤᱛᱛᱚ ᱠᱷᱚᱱ ᱜᱮ ᱯᱟᱸᱪᱴᱤ ᱠᱚᱥᱪᱟᱱ ᱛᱟᱦᱮᱱᱟ, ᱠᱩᱠᱞᱤ ᱛᱮᱞᱟ ᱟᱯᱮ ᱮᱢ ᱛᱟᱵᱚᱱ ᱯᱮ᱾ ᱯᱟᱸᱪᱴᱤ ᱠᱚᱥᱪᱟᱱ ᱨᱮ ᱡᱩᱫᱤ ᱥᱟᱹᱦᱤ ᱡᱚᱵᱟᱵ ᱯᱮ ᱮᱢ ᱛᱟᱵᱚᱱᱟ ᱥᱮ, ᱡᱟᱦᱟᱸᱭ ᱵᱚᱭᱦᱟ ᱢᱤᱥᱤ ᱠᱚ ᱠᱚᱢᱮᱱᱴ ᱛᱟᱵᱚᱱᱟ ᱯᱮ ᱥᱮ, ᱟᱯᱮᱭᱟᱜ ᱟᱹᱛᱩ ᱫᱤᱥᱚᱢ ᱫᱚ ᱚᱞ ᱛᱟᱨᱟᱭ ᱛᱟᱵᱚᱱ ᱯᱮ᱾ ᱫᱚᱥᱟᱨ ᱵᱷᱤᱰᱤᱭᱳ ᱨᱮ ᱟᱯᱮᱭᱟᱜ ᱧᱩᱛᱩᱢ, ᱟᱹᱛᱩ ᱧᱩᱛᱩᱢ, ᱚᱠᱟ ᱨᱤᱱᱤᱡ ᱠᱟᱱᱟᱢ, ᱚᱱᱟ ᱯᱩᱭᱞᱩ ᱨᱤᱧ ᱞᱟᱹᱭᱟ, ᱛᱟᱨᱯᱚᱨ ᱫᱚᱥᱟᱨ ᱵᱷᱤᱰᱤᱭᱳ ᱮᱦᱚᱵᱚᱜᱼᱟ᱾ ᱡᱚᱦᱟᱨ ᱜᱮ᱾ ᱛᱚᱵᱮ ᱠᱷᱟᱱ ᱫᱮᱞᱟ ᱵᱚᱱ ᱛᱚᱵᱮ ᱠᱷᱟᱱ ᱱᱚᱣᱟ 1 ᱱᱚᱢᱵᱚᱨ ᱨᱮᱱᱟᱜ ᱠᱚᱥᱪᱟᱱ ᱫᱚ ᱦᱩᱭᱩᱜ ᱠᱟᱱᱟ, ᱟᱹᱜᱤᱞ ᱦᱟᱯᱲᱟᱢ ᱠᱚ ᱨᱮᱭᱟᱜ ᱠᱟᱛᱷᱟ ᱫᱚ ᱚᱠᱚᱭ ᱚᱞ ᱟᱠᱟᱫᱟ? ᱠᱚ ᱨᱮ ᱢᱮᱱᱟᱜᱼᱟ ᱠᱮᱣᱚᱞᱨᱟᱢ ᱥᱚᱨᱮᱱ, ᱠᱷᱚ ᱨᱮ ᱢᱮᱱᱟᱜᱼᱟ ᱴᱷᱟᱠᱩᱨ ᱯᱨᱚᱥᱟᱫᱽ ᱢᱩᱨᱢᱩ, ᱜᱚ ᱨᱮ ᱢᱮᱱᱟᱜᱼᱟ ᱛᱩᱢᱟᱹᱞᱟᱜ, ᱠᱷᱚ ᱨᱮ ᱢᱮᱱᱟᱜᱼᱟ ᱥᱤᱠᱚᱨ ᱪᱚᱱᱫᱨᱚ ᱦᱟᱸᱥᱫᱟᱜ᱾ ᱚᱠᱟᱴᱟᱜ ᱦᱩᱭᱩᱜᱼᱟ? 2 ᱱᱚᱢᱵᱚᱨ ᱨᱮᱱᱟᱜ ᱠᱚᱥᱪᱟᱱ ᱫᱚ ᱦᱩᱭᱩᱜ ᱠᱟᱱᱟ, ᱟᱹᱜᱤᱞ ᱦᱟᱯᱲᱟᱢ ᱞᱟᱹᱭ ᱟᱹᱜᱩ ᱠᱟᱛᱷᱟ ᱞᱮᱠᱟᱛᱮ ᱚᱛ, ᱥᱮᱨᱢᱟ, ᱦᱚᱭ ᱟᱨ ᱫᱟᱜ ᱫᱚ ᱚᱠᱚᱭ ᱦᱚᱛᱮᱛᱮ ᱦᱩᱭ ᱟᱠᱟᱱᱟ? ᱠᱚ ᱱᱚᱢᱵᱚᱨ ᱫᱚ ᱦᱩᱭᱩᱜ ᱠᱟᱱᱟ ᱢᱟᱱᱣᱟ ᱦᱚᱛᱮᱛᱮ, ᱜᱚ ᱱᱚᱢᱵᱚᱨ ᱫᱚ ᱦᱩᱭᱩᱜ ᱠᱟᱱᱟ ᱢᱟᱨᱟᱝ ᱴᱷᱟᱹᱠᱩᱨ ᱦᱚᱛᱮᱛᱮ, ᱜᱷᱚ ᱱᱚᱢᱵᱚᱨ ᱫᱚ ᱦᱩᱭᱩᱜ ᱠᱟᱱᱟ ᱵᱚᱸᱜᱟ ᱵᱩᱨᱩ ᱦᱚᱛᱮᱛᱮ, ᱜᱷᱚ ᱱᱚᱢᱵᱚᱨ ᱫᱚ ᱦᱩᱭᱩᱜ ᱠᱟᱱᱟ ᱟᱡ ᱟᱡᱛᱮ᱾ ᱚᱠᱟᱴᱟᱜ ᱠᱚᱥᱪᱟᱱ ᱥᱟᱹᱦᱤᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ 3 ᱱᱚᱢᱵᱚᱨ ᱨᱮᱱᱟᱜ ᱠᱚᱥᱪᱟᱱ ᱫᱚ ᱦᱩᱭᱩᱜ ᱠᱟᱱᱟ, ᱡᱟᱱ ᱡᱟᱱᱣᱟᱨ ᱪᱤᱣᱴᱤ ᱯᱤᱯᱤᱲᱤ ᱫᱚ ᱚᱠᱚᱭ ᱵᱮᱱᱟᱣ ᱠᱮᱫ ᱠᱚᱣᱟ? ᱮᱱᱥᱟᱨ ᱫᱚ ᱦᱩᱭᱩᱜ ᱠᱟᱱᱟ, ᱠᱚ ᱱᱚᱢᱵᱚᱨ ᱫᱚ ᱦᱩᱭᱩᱜ ᱠᱟᱱᱟ ᱢᱟᱨᱟᱝ ᱴᱷᱟᱹᱠᱩᱨ, ᱜᱷᱚ ᱱᱚᱢᱵᱚᱨ ᱫᱚ ᱦᱩᱭᱩᱜ ᱠᱟᱱᱟ ᱢᱟᱱᱣᱟ, ᱜᱚ ᱫᱚ ᱟᱠᱚᱛᱮ, ᱜᱷᱚ ᱫᱚ ᱵᱚᱸᱜᱟ ᱵᱩᱨᱩ᱾ ᱠᱚᱥᱪᱟᱱ ᱫᱚ ᱦᱩᱭᱩᱜ ᱠᱟᱱᱟ, ᱟᱹᱜᱤᱞ ᱦᱟᱯᱲᱟᱢ ᱠᱟᱛᱷᱟ ᱞᱮᱠᱟᱛᱮ ᱫᱚ ᱪᱮᱫ ᱛᱟᱦᱮᱸ ᱠᱟᱱᱟ? ᱠᱚ ᱱᱚᱢᱵᱚᱨ ᱫᱚ ᱦᱩᱭᱩᱜ ᱠᱟᱱᱟ ᱵᱩᱨᱩ, ᱠᱷᱚ ᱱᱚᱢᱵᱚᱨ ᱫᱚ ᱫᱷᱟᱹᱨᱛᱤ, ᱜᱚ ᱱᱚᱢᱵᱚᱨ ᱦᱟᱥᱟ, ᱜᱷᱚ ᱱᱚᱢᱵᱚᱨ ᱫᱟᱜ᱾ ᱚᱠᱟᱴᱟᱜ ᱛᱟᱦᱮᱸ ᱠᱟᱱᱟ? ᱠᱚᱢᱮᱱᱴ ᱠᱟᱛᱮ ᱞᱟᱹᱭ ᱛᱟᱵᱚᱱ ᱯᱮ᱾ 5 ᱱᱚᱢᱵᱚᱨ ᱨᱮᱱᱟᱜ ᱠᱚᱥᱪᱟᱱ ᱫᱚ ᱦᱩᱭᱩᱜ ᱠᱟᱱᱟ, ᱟᱹᱜᱤᱞ ᱦᱟᱯᱲᱟᱢ ᱠᱟᱛᱷᱟ ᱞᱮᱠᱟᱛᱮ ᱱᱚᱣᱟ ᱫᱷᱟᱹᱨᱛᱤ ᱛᱮ ᱟᱹᱜᱩᱭᱤᱡ ᱟᱨ ᱱᱚᱰᱮ ᱠᱷᱚᱱ ᱤᱫᱤ ᱫᱚ ᱚᱠᱚᱭ ᱠᱟᱱᱟᱭ? ᱠᱚ ᱱᱚᱢᱵᱚᱨ ᱫᱚ ᱪᱟᱸᱫᱚ, ᱜᱷᱚ ᱱᱚᱢᱵᱚᱨ ᱢᱟᱨᱟᱝ ᱴᱷᱟᱹᱠᱩᱨ, ᱜᱚ ᱱᱚᱢᱵᱚᱨ ᱵᱚᱸᱜᱟ ᱵᱩᱨᱩ, ᱜᱷᱚ ᱱᱚᱢᱵᱚᱨ ᱟᱯᱱᱟ ᱛᱮ᱾ ᱥᱟᱹᱦᱤᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱯᱟᱸᱪᱴᱤ ᱠᱚᱥᱪᱟᱱ ᱨᱮᱱᱟᱜ ᱮᱱᱥᱟᱨ ᱚᱠᱟᱴᱟᱜ ᱥᱟᱹᱦᱤᱜᱼᱟ, ᱠᱚᱢᱮᱱᱴ ᱠᱟᱛᱮ ᱞᱟᱹᱭ ᱯᱮ ᱟᱨ ᱟᱹᱛᱩ ᱫᱤᱥᱚᱢ ᱦᱚᱸ ᱞᱟᱹᱭ ᱛᱚᱨᱟᱭ ᱯᱮ, ᱟᱨ ᱛᱟᱠᱤ ᱟᱯᱮᱭᱟᱜ ᱱᱮᱠᱥᱴ ᱵᱷᱤᱰᱤᱭᱳ ᱨᱮ ᱟᱯᱮᱭᱟᱜ ᱧᱩᱛᱩᱢᱤᱧ ᱞᱟᱹᱭᱟ᱾